ᱡᱷᱟᱲᱠᱷᱚᱸᱰ ᱯᱚᱱᱚᱛ ᱨᱮᱭᱟᱜ ᱜᱳᱰᱰᱟ ᱡᱮᱞᱟ ᱨᱟᱡᱽᱢᱚᱦᱚᱞ ᱯᱚᱨᱤᱡᱳᱡᱚᱱᱟ ᱟᱣᱛᱟ ᱨᱮ ᱢᱮᱱᱟᱜ ᱞᱟᱞᱢᱟᱴᱤᱭᱟ ᱟᱛᱳ ᱡᱟᱯᱟᱜ ᱵᱷᱮᱨᱮᱱᱰᱟ ᱟᱛᱳ ᱨᱮ ᱱᱟᱣᱟ ᱥᱮᱨᱢᱟ ᱨᱮᱭᱟᱜ ᱚᱛᱮ ᱢᱟᱦᱟ ᱚᱸᱰᱮᱱ ᱜᱨᱟᱢ ᱯᱚᱧᱪᱟᱭᱮᱛ ᱯᱨᱚᱫᱷᱟᱱ ᱛᱟᱞᱟᱢᱟᱹᱭ ᱦᱮᱢᱵᱨᱚᱢᱟᱜ ᱦᱚᱦᱚᱛᱮ ᱢᱤᱫ ᱢᱟᱨᱟᱝ ᱡᱚᱢᱮᱞᱟᱭ ᱠᱚ ᱥᱟᱯᱲᱟᱣ ᱞᱮᱫᱟ᱾ ᱚᱱᱟ ᱡᱚᱢᱮᱞᱟᱭ ᱨᱮ ᱯᱟᱦᱟᱲᱯᱩᱨ, ᱛᱟᱞᱡᱷᱟᱨᱤ, ᱵᱟᱵᱩᱯᱩᱨ, ᱵᱷᱮᱨᱮᱱᱰᱟ ᱮᱢᱟᱱ ᱟᱛᱳ ᱨᱮᱱ ᱟᱹᱰᱤ ᱥᱟᱸᱜᱮ ᱦᱚᱲ ᱠᱚ ᱡᱟᱣᱨᱟ ᱞᱮᱱᱟ᱾ ᱚᱱᱟ ᱟᱠᱷᱲᱟ ᱠᱷᱚᱱ ᱢᱤᱫ ᱟᱲᱟᱝ ᱛᱮ ᱛᱟᱠᱮᱨ ᱮᱱᱟ, ᱨᱟᱡᱽᱢᱚᱦᱚᱞ ᱯᱚᱨᱤᱡᱳᱡᱚᱱᱟ ᱫᱚ ᱡᱚᱢᱤ ᱵᱟᱝ ᱮᱢᱟᱭ ᱦᱩᱭᱩᱜᱼᱟ᱾ ᱯᱟᱨᱚᱢᱮᱱ 2016 ᱥᱟᱞᱮ ᱨᱮᱭᱟᱜ ᱜᱨᱟᱢ ᱥᱚᱵᱷᱟ ᱫᱩᱯᱲᱩᱵ ᱞᱮᱠᱟᱛᱮ ECL ᱯᱚᱨᱤᱡᱳᱡᱚᱱᱟ ᱡᱟᱦᱟᱸ ᱛᱤᱱᱟᱹᱜ ᱜᱚᱱᱚᱝ ᱛᱮᱦᱚᱸ ᱡᱚᱢᱤ ᱮᱢ ᱵᱟᱝ ᱜᱟᱱᱚᱜᱼᱟ᱾ ᱥᱟᱶᱛᱮ ᱟᱹᱫᱤᱵᱟᱹᱥᱤ ᱠᱚᱣᱟᱜ ᱟᱹᱭᱫᱟᱹᱨ ᱨᱩᱠᱷᱤᱭᱟᱹ ᱞᱟᱹᱜᱤᱫ ᱠᱚ ᱠᱤᱨᱤᱭᱟᱹ ᱠᱚ ᱟᱛᱟᱝ ᱮᱫᱟ᱾ ଅନ୍ୟାୟ ଶାସନ ଚଳିବ ନାହିଁ। ଅନ୍ୟାୟ ଶାସନ। ᱩᱲᱤᱥᱥᱟ ᱯᱚᱱᱚᱛ ᱰᱷᱮᱝᱠᱟᱱᱚᱞ ᱡᱮᱞᱟ ᱠᱟᱢᱟᱠᱷᱤᱭᱟᱹ ᱱᱚᱜᱚᱨ ᱵᱞᱚᱠ, ᱠᱚᱱᱚᱠᱰᱟᱦᱟᱨ ᱵᱞᱚᱠ, ᱯᱚᱨᱡᱟᱸᱜᱟ ᱵᱞᱚᱠ, ᱵᱷᱩᱵᱚᱱ ᱵᱞᱚᱠ ᱨᱮᱱ ᱦᱚᱲ ᱠᱚ ᱢᱤᱫ ᱡᱩᱢᱤᱫ ᱠᱟᱛᱮ ᱦᱚᱞᱟ ᱢᱤᱫ ᱨᱮᱞᱤ ᱠᱚ ᱥᱟᱯᱲᱟᱣ ᱞᱮᱫᱟ᱾ ᱥᱚᱨᱠᱟᱨ ᱯᱟᱦᱴᱟ ᱠᱷᱚᱱ ᱫᱟᱨᱟᱭ ᱠᱟᱱ ᱵᱟᱪᱷᱱᱟᱣ ᱨᱮ ST ᱨᱟᱠᱷᱟ ᱫᱚᱦᱚ ᱯᱚᱫ ᱯᱟᱞᱴᱟᱣ ᱠᱟᱛᱮ ᱮᱴᱟᱜ ᱜᱟᱸᱛᱟᱠ ᱞᱟᱹᱜᱤᱫ ᱠᱚ ᱨᱟᱠᱷᱟ ᱫᱚᱦᱚ ᱟᱠᱟᱫᱟ, ᱚᱱᱟ ᱵᱤᱨᱩᱫᱷ ᱛᱮᱜᱮ ᱨᱮᱞᱤ ᱫᱚ ᱛᱟᱦᱮᱸ ᱠᱟᱱᱟ᱾ ᱚᱱᱟ ᱨᱮᱞᱤ ᱫᱚ ᱢᱟᱹᱡᱷᱤ ᱯᱟᱨᱜᱟᱱᱟ ᱢᱚᱦᱚᱞ ᱰᱷᱮᱝᱠᱟᱱᱚᱞ, ᱢᱤᱞᱤᱛᱟ ᱟᱹᱫᱤᱵᱟᱹᱥᱤ ᱥᱚᱝᱜᱷᱚ, ᱟᱹᱫᱤᱵᱟᱹᱥᱤ ᱢᱩᱠᱛᱤ ᱜᱚᱱᱚᱴᱷᱚᱱ, ᱟᱹᱫᱤᱵᱟᱹᱥᱤ ᱪᱮᱛᱚᱱᱟ ᱜᱚᱱᱚᱴᱷᱚᱱ ᱮᱢᱟᱱ ᱜᱟᱶᱛᱟ ᱨᱮᱱ ᱟᱹᱰᱤ ᱥᱟᱸᱜᱮ ᱦᱚᱲ ᱨᱮᱞᱤ ᱨᱮᱠᱚ ᱥᱮᱞᱮᱫ ᱞᱮᱱᱟ᱾ ᱩᱱᱠᱩ ᱫᱚ ᱡᱮᱞᱟ ᱥᱟᱵ ᱠᱟᱞᱮᱠᱴᱚᱨ ᱴᱷᱮᱱ ST ᱦᱩᱫᱟᱹ ᱨᱩᱣᱟᱹᱲ ᱟᱹᱜᱩ ᱞᱟᱹᱜᱤᱫ ᱫᱟᱹᱵᱤ ᱥᱟᱠᱟᱢ ᱠᱚ ᱪᱟᱞ ᱟᱠᱟᱫᱟ᱾ ᱪᱚᱞᱚ ᱮᱱᱠᱷᱟᱱ ᱟᱞᱮᱨᱮᱱ ᱨᱤᱯᱳᱨᱴᱟᱨ ᱥᱩᱵᱨᱚᱛᱚ ᱢᱩᱨᱢᱩᱭ ᱵᱷᱮᱡᱟ ᱟᱠᱟᱫ ᱨᱤᱯᱳᱨᱴ ᱵᱚᱱ ᱧᱮᱞ ᱞᱮᱜᱮ᱾ ᱟᱹᱰᱤᱜᱟᱱ ᱟᱹᱫᱤᱵᱟᱹᱥᱤ ᱥᱟᱱᱛᱟᱲ ᱠᱚ ᱡᱟᱣᱨᱟ ᱠᱟᱛᱮ ᱪᱮᱫ ᱪᱮᱠᱟ ᱦᱩᱭᱩᱜ ᱠᱟᱱᱟ, ᱚᱱᱟ ᱤᱫᱤ ᱠᱟᱛᱮ ᱠᱟᱹᱴᱤᱡ ᱞᱟᱹᱭ ᱧᱚᱜᱟ ᱢᱮ᱾ ᱛᱮᱦᱮᱧ ᱰᱷᱮᱝᱠᱟᱱᱚᱞ ᱡᱟᱠᱟᱛ ᱨᱮᱱ ᱥᱟᱱᱟᱢ ᱟᱹᱫᱤᱵᱟᱹᱥᱤ, ᱡᱟᱦᱟᱸ ᱪᱮ ᱡᱩᱣᱟᱹᱱ ᱥᱟᱱᱛᱟᱲ ᱞᱟᱲᱠᱟ ᱦᱚ ᱢᱩᱸᱰᱟᱹ ᱢᱟᱦᱞᱮ ᱡᱟᱦᱟᱸ ᱛᱤᱱᱟᱹᱜ ᱢᱮᱱᱟᱜ ᱠᱚᱣᱟ ᱥᱚᱵᱚᱨ ᱠᱚ, ᱟᱨ ᱱᱩᱠᱩ ᱠᱚ ᱢᱤᱫ ᱠᱟᱛᱮ ᱛᱮᱦᱮᱧ ᱢᱤᱫᱴᱟᱝ ᱨᱮᱞᱤ ᱜᱚᱱᱚᱫᱷᱟᱨᱚᱱᱟ ᱱᱚᱣᱟ ᱩᱯᱚᱡᱮᱞᱟᱯᱟᱲ ᱠᱟᱢᱟᱠᱷᱭᱟᱱᱚᱜᱚᱨ, ᱰᱷᱮᱝᱠᱟᱱᱟᱞ ᱨᱮ ᱢᱤᱫᱴᱟᱝ ᱥᱟᱯᱲᱟᱣ ᱞᱮᱱᱟ᱾ ᱟᱭᱢᱟ ᱟᱹᱫᱤᱵᱟᱹᱥᱤ ᱠᱚ ᱦᱮᱡ ᱟᱠᱚ, ᱠᱚᱲᱟ ᱠᱩᱲᱤ ᱡᱚᱛᱚ ᱠᱚ ᱦᱮᱡ ᱟᱠᱚ᱾ ᱟᱨ ᱱᱚᱰᱮ ᱱᱚᱣᱟ ᱜᱮ ᱛᱟᱦᱮᱸ ᱠᱟᱱᱟ ᱢᱤᱫᱴᱟᱝ, ᱡᱮ ᱢᱟᱨᱟᱝ ᱟᱹᱨᱡᱤ ᱫᱚ ᱱᱚᱣᱟ ᱛᱟᱦᱮᱸ ᱠᱟᱱᱟ, ᱟᱹᱰᱤ ᱫᱩᱠ ᱨᱮᱱᱟᱜ ᱠᱟᱛᱷᱟ ᱡᱮ ᱟᱹᱫᱤᱵᱟᱹᱥᱤ ᱪᱮᱛᱟᱱ ᱨᱮ ᱱᱩᱭ ᱤᱞᱮᱠᱥᱚᱱ ᱟᱭᱳᱜᱽ ᱡᱟᱦᱟᱸᱭ ᱩᱲᱤᱥᱥᱟ ᱪᱮ ᱱᱚᱣᱟ ᱰᱷᱮᱝᱠᱟᱱᱟᱞ ᱡᱮᱞᱟ ᱤᱞᱮᱠᱥᱚᱱ ᱟᱭᱳᱜᱽ, ᱱᱩᱠᱤᱱ ᱟᱹᱫᱤᱵᱟᱹᱥᱤ ᱪᱮᱛᱟᱱ ᱨᱮ ᱥᱚᱢᱯᱩᱨᱱᱚ ᱢᱟᱛᱨᱟ ᱨᱮ ᱡᱟᱦᱟᱸ ᱛᱤᱱᱟᱹᱜ ᱵᱞᱚᱠ ᱨᱮ, ᱢᱟᱱᱮ 25/10/2021 ᱡᱟᱦᱟᱸ ᱵᱤᱜᱽᱜᱚᱯᱛᱤ ᱡᱟᱹᱨᱤ ᱞᱮᱫ ᱛᱟᱦᱮᱱᱟᱭ ᱤᱞᱮᱠᱥᱚᱱ ᱟᱭᱳᱜᱽ, ᱚᱱᱟ ᱟᱭᱳᱜᱽ ᱤᱭᱟᱹᱨᱮ ᱢᱟᱱᱮ 50%, ᱢᱟᱱᱮ 50% ᱡᱟᱦᱟᱸ ᱯᱚᱫᱚᱵᱤ ᱛᱟᱦᱮᱸ ᱠᱟᱱᱟ, ᱥᱚᱨᱯᱚᱧᱪ ᱥᱚᱢᱤᱛᱤ ᱦᱚᱸ ᱟᱨ ᱡᱮᱞᱟ ᱯᱚᱨᱤᱥᱚᱫ ᱨᱮ ᱡᱟᱦᱟᱸ ᱯᱚᱫᱚᱵᱤ ᱛᱟᱦᱮᱸ ᱠᱟᱱᱟ, ᱚᱱᱟ ᱪᱮᱫ ᱪᱤᱠᱟᱹᱭᱮᱱᱟ? ᱠᱤᱪᱷᱩ ᱫᱤᱱ ᱵᱟᱫ ᱱᱚᱣᱟ ᱦᱟᱭᱠᱳᱨᱴ ᱨᱮ ᱟᱯᱤᱞ ᱮᱱ ᱯᱚᱨᱮ ᱱᱚᱣᱟ ᱨᱚᱫ ᱮᱱᱟ, ᱱᱚᱣᱟ OBC ᱠᱚᱣᱟᱜ ᱠᱳᱴᱟ ᱤᱫᱤ ᱠᱟᱛᱮ᱾ ᱤᱱᱟᱹ ᱵᱟᱫ ᱦᱩᱭᱩᱜ ᱠᱟᱱᱟ, ᱟᱹᱫᱤᱵᱟᱹᱥᱤ ᱠᱚ ᱪᱮᱛᱟᱱ ᱨᱮ ᱱᱚᱝᱠᱟᱱ ᱢᱤᱫᱴᱟᱝ ᱰᱤᱠᱞᱟᱨᱮᱥᱚᱱ ᱮᱢ ᱠᱮᱜᱼᱟ ᱡᱮ 25/12/2000 ᱥᱚᱨᱤ, 27/12/2021 ᱨᱮ᱾ ᱛᱚ ᱤᱱᱟᱹ ᱦᱤᱞᱳᱜᱟᱜ ᱵᱤᱜᱽᱜᱟᱯᱛᱤ ᱨᱮ ᱱᱚᱝᱠᱟ ᱧᱮᱞ ᱮᱱᱟ ᱡᱮ ᱱᱚᱝᱠᱟ ᱪᱷᱟᱨᱟᱣ ᱯᱟᱥᱱᱟᱣ ᱮᱱᱟ ᱡᱮ ᱤᱱᱟᱹ ᱦᱤᱞᱳᱜ ᱫᱚ ᱥᱚᱢᱯᱩᱨᱱᱚ ᱢᱟᱛᱨᱟ ᱨᱮ ᱩᱲᱤᱥᱥᱟ ᱨᱮᱱ ᱦᱚᱸ 23ᱴᱤ ᱡᱮᱞᱟ ᱨᱮ ᱥᱚᱢᱯᱩᱨᱱᱚ ᱟᱹᱫᱤᱵᱟᱹᱥᱤ ᱠᱚᱫᱚ ᱢᱟᱱᱮ ᱟᱠᱚᱣᱟᱜ ᱡᱟᱦᱟᱸ ᱡᱮ ᱨᱟᱡᱽᱱᱤᱛᱤ, ᱨᱟᱡᱽᱟᱹᱨᱤ ᱨᱮᱱᱟᱜ ᱡᱟᱦᱟᱸ ᱫᱟᱣ ᱚᱫᱷᱤᱠᱟᱨ ᱛᱟᱠᱚ, ᱚᱱᱟ ᱫᱚ ᱥᱚᱢᱯᱩᱨᱱᱚ ᱚᱪᱚᱜ ᱟᱠᱟᱜᱼᱟ, ᱢᱤᱫᱴᱟᱝ ᱦᱚᱸ ᱵᱟᱹᱱᱩᱜᱼᱟ᱾ ᱡᱟᱦᱟᱸ ᱟᱞᱮ ᱱᱚᱣᱟ ᱵᱷᱩᱵᱚᱱ ᱵᱞᱚᱠ, ᱠᱚᱝᱠᱨᱟᱦᱟᱴ ᱵᱞᱚᱠ ᱟᱨ ᱠᱟᱢᱟᱠᱠᱷᱟᱱᱚᱜᱚᱨ ᱟᱨ ᱯᱚᱨᱡᱚᱝᱜᱚ ᱵᱞᱚᱠ ᱛᱟᱦᱮᱸ ᱠᱟᱱᱟ, ᱚᱱᱟ ᱯᱚᱨᱡᱚᱝᱜᱚ ᱵᱞᱚᱠ ᱨᱮ 50% ᱟᱵᱟᱫᱤ ᱛᱟᱦᱮᱸ ᱠᱟᱱᱟ, ᱥᱤᱴ ᱮᱢ ᱞᱮᱫ ᱛᱟᱦᱮᱸᱫ ᱢᱟᱲᱟᱝ ᱰᱤᱠᱞᱟᱨᱮᱥᱚᱱ ᱨᱮ᱾ ᱱᱤᱭᱟᱹ ᱫᱷᱟᱣ ᱫᱚ ᱱᱚᱣᱟ ᱫᱚ ᱢᱩᱲᱟᱹ ᱯᱩᱡ ᱟᱠᱟᱫᱼᱟ, ᱥᱚᱢᱯᱩᱨᱱᱚ ᱢᱟᱛᱨᱟ ᱨᱮ ᱢᱟᱱᱮ ᱦᱟᱴᱟᱣ ᱟᱠᱟᱫᱼᱟ᱾ ᱚᱨᱛᱷᱟᱛ ᱱᱚᱰᱮ ᱩᱲᱤᱥᱥᱟ ᱱᱩᱭ ᱤᱞᱮᱠᱥᱚᱱ ᱟᱭᱳᱜᱽ ᱥᱚᱢᱯᱩᱨᱱᱚ ᱢᱟᱛᱨᱟ ᱨᱮ ᱱᱚᱣᱟ ᱟᱹᱫᱤᱵᱟᱹᱥᱤ ᱪᱮᱛᱟᱱ ᱨᱮ ᱦᱩᱭᱩᱜ ᱠᱟᱱᱟ ᱠᱩᱴᱷᱟᱹᱨᱜᱷᱟᱛ ᱟᱠᱟᱫᱼᱟᱭ᱾ ᱟᱨ ᱦᱩᱭᱩᱜ ᱠᱟᱱᱟ ᱥᱤᱫᱷᱟᱹ ᱥᱚᱲᱚᱠ ᱠᱚ ᱢᱮᱱ ᱜᱟᱱᱚᱜᱼᱟ ᱡᱮ ᱟᱹᱫᱤᱵᱟᱹᱥᱤᱭᱟᱜ ᱥᱟᱝᱵᱤᱫᱷᱟᱱᱤᱠ ᱚᱫᱷᱤᱠᱟᱨ ᱫᱚᱭ ᱦᱚᱛᱭᱟ ᱟᱠᱟᱫᱼᱟ᱾ ᱱᱚᱣᱟ ᱵᱤᱨᱩᱫᱷ ᱠᱟᱛᱮ ᱛᱮᱦᱮᱧ ᱟᱹᱰᱤ ᱟᱭᱢᱟ ᱜᱮᱞᱮ ᱦᱮᱡᱼᱟ, ᱯᱨᱟᱭ ᱵᱞᱚᱠ ᱨᱮᱱ ᱡᱚᱛᱚ ᱜᱮᱠᱚ ᱦᱮᱡ ᱞᱮᱱ ᱛᱟᱦᱮᱸᱫ᱾ ᱚᱱᱟ ᱟᱹᱨᱡᱤ ᱛᱮᱦᱮᱧ ᱞᱮ ᱮᱢ ᱠᱮᱜᱼᱟ ᱞᱮ, ᱫᱟᱹᱵᱤ ᱞᱮ ᱮᱢ ᱟᱠᱟᱫᱼᱟ ᱞᱮ᱾ ᱟᱨ ᱚᱱᱟ ᱥᱟᱞᱟᱜ ᱛᱮ ᱟᱞᱮ ᱯᱚᱧᱪᱟᱭᱮᱛ ᱞᱮᱵᱮᱞ ᱯᱟᱦᱴᱟ ᱠᱷᱚᱱ ᱦᱚᱸ ᱤᱢᱮᱞ ᱢᱟᱫᱽᱫᱷᱚᱢ ᱛᱮᱦᱚᱸ ᱥᱤᱫᱷᱟᱹ ᱥᱚᱲᱚᱠ ᱠᱚᱞᱮᱠᱴᱚᱨ ᱢᱤᱴ ᱠᱟᱛᱮ ᱦᱚᱸ, ᱩᱱᱤ ᱧᱟᱯᱟᱢ ᱠᱟᱛᱮ ᱦᱚᱸ ᱮᱢ ᱟᱠᱟᱱᱟ᱾ ᱟᱨ ᱛᱮᱦᱮᱧ ᱦᱚᱸ ᱱᱚᱣᱟ ᱫᱟᱨᱟᱭ ᱛᱮ ᱮᱢ ᱦᱩᱭᱩᱜ ᱠᱟᱱᱟ, ᱩᱯᱚᱡᱮᱞᱟ ᱫᱟᱨᱟᱭ ᱛᱮ ᱮᱢ ᱦᱩᱭ ᱥᱟᱹᱛ ᱠᱮᱜᱼᱟ ᱞᱮ᱾ ᱤᱝᱨᱮᱡᱤ ᱱᱟᱣᱟ ᱥᱮᱨᱢᱟ ᱥᱟᱶᱛᱮ ᱫᱟᱨᱟᱭ ᱠᱟᱱ ᱢᱟᱨᱟᱝ ᱫᱟᱹᱭ ᱢᱮᱱᱫᱚ ᱦᱟᱹᱛᱤ ᱞᱮᱠᱟᱱ ᱥᱚᱨᱦᱟᱭ ᱞᱟᱥᱟᱲᱦᱮᱫ ᱛᱮ ᱟᱹᱰᱤ ᱟᱭᱢᱟ ᱦᱚᱲ ᱜᱮ ᱥᱟᱱᱛᱟᱞᱤ ᱱᱤᱭᱩᱡᱽ ᱪᱮᱱᱮᱞ ᱟᱨ ᱫᱮᱥ ᱫᱤᱥᱚᱢ ᱨᱮᱱ ᱥᱟᱱᱛᱟᱲ ᱦᱚᱲ ᱠᱚ ᱥᱟᱹᱜᱩᱱ ᱟᱥᱤᱥ ᱠᱚ ᱪᱟᱞ ᱟᱠᱚ ᱠᱟᱱᱟ᱾ ᱪᱚᱞᱚ ᱮᱱᱠᱷᱟᱱ ᱩᱱᱠᱩᱣᱟᱜ ᱠᱟᱛᱷᱟ ᱦᱚᱸᱵᱚᱱ ᱟᱸᱡᱚᱢ ᱞᱮᱜᱮ᱾ ᱱᱚᱣᱟ ᱥᱟᱹᱨᱤ ᱥᱚᱨᱦᱟᱭ ᱵᱟᱨᱮᱛᱮ ᱢᱤᱫ ᱵᱟᱨ ᱠᱟᱛᱷᱟ ᱠᱚ ᱤᱧ ᱥᱮᱫ ᱠᱷᱚᱱ ᱫᱤᱥᱚᱢ ᱦᱚᱲ ᱛᱟᱞᱟᱨᱮ ᱠᱩᱞᱤ ᱥᱮ ᱥᱟᱸᱫᱮᱥ ᱞᱮᱠᱟ ᱨᱩᱯ ᱨᱮ ᱫᱚᱦᱚᱭ ᱨᱮᱭᱟᱜ ᱤᱧ ᱯᱟᱨᱭᱟᱥᱮᱫ ᱛᱟᱵᱚᱱᱟ᱾ ᱛᱤᱦᱤᱧ ᱚᱠᱟ ᱥᱟᱹᱨᱤ ᱥᱚᱨᱦᱟᱭ ᱯᱚᱨᱚᱵᱽ ᱦᱟᱨᱮᱠ ᱟᱛᱳ ᱴᱚᱞᱟ ᱨᱮ ᱥᱮ ᱡᱚᱛᱚ ᱡᱟᱭᱜᱟ ᱨᱮ ᱢᱟᱱᱟᱣ ᱵᱟᱛᱟᱣ ᱨᱮᱭᱟᱜ ᱥᱚᱢᱚᱭ ᱥᱮ ᱚᱠᱛᱮ ᱦᱮᱡ ᱟᱠᱟᱱᱟ᱾ ᱟᱨ ᱱᱚᱣᱟ ᱨᱟᱹᱥᱠᱟᱹ ᱯᱚᱨᱚᱵᱽ ᱡᱟ ᱵᱚᱪᱷᱚᱨ ᱜᱮ ᱡᱮᱭᱥᱮ ᱫᱟᱨᱟᱭ ᱠᱟᱱᱟ, ᱦᱤᱡᱩᱜ ᱠᱟᱱᱟ, ᱥᱮᱴᱮᱨᱚᱜ ᱠᱟᱱᱟ, ᱛᱚ ᱟᱵᱚ ᱥᱟᱱᱛᱟᱞ ᱥᱚᱢᱟᱡᱽ ᱨᱮᱱ ᱠᱟᱹᱴᱤᱡ ᱠᱷᱚᱡ ᱞᱟᱹᱴᱩ ᱫᱷᱟᱹᱨᱤᱡ ᱡᱚᱛᱚ ᱦᱚᱲᱟᱜ ᱢᱚᱱᱮ ᱚᱱᱛᱚᱨ ᱨᱮ ᱢᱤᱫᱴᱮᱡ ᱨᱟᱹᱥᱠᱟᱹ ᱠᱟᱛᱷᱟ ᱥᱮ ᱨᱟᱹᱥᱠᱟᱹ ᱢᱚᱱᱮ ᱨᱮ ᱫᱮᱡ ᱟᱵᱚᱱ ᱠᱟᱱᱟ᱾ ᱱᱚᱣᱟ ᱫᱚ ᱥᱟᱹᱨᱤᱭᱟᱜ ᱜᱮ ᱢᱤᱫᱴᱮᱡ ᱥᱟᱹᱨᱤ ᱥᱚᱨᱦᱟᱭ ᱨᱮᱭᱟᱜ ᱥᱚᱨᱚᱥ ᱛᱮᱫ ᱨᱮᱭᱟᱜ ᱱᱚᱢᱩᱱᱟ ᱠᱟᱱ ᱜᱮᱭᱟ᱾ ᱟᱫᱚ ᱛᱤᱦᱤᱧ ᱱᱚᱣᱟ ᱥᱟᱹᱨᱤ ᱥᱚᱨᱦᱟᱭ ᱚᱠᱟ ᱥᱚᱢᱟᱡᱽ ᱨᱮᱵᱚ ᱢᱟᱱᱟᱣ ᱵᱟᱛᱟᱣᱮᱫ, ᱢᱤᱫᱴᱮᱡ ᱱᱤᱭᱚᱢ ᱫᱚᱥᱛᱩᱨ ᱱᱮᱠ ᱵᱤᱫᱷᱤ ᱞᱮᱠᱟᱛᱮ ᱱᱚᱣᱟ ᱢᱟ ᱴᱷᱤᱠ ᱜᱮ, ᱥᱚᱨᱦᱟᱭ ᱨᱮᱭᱟᱜ ᱥᱚᱨᱚᱥ ᱛᱮ ᱟᱨᱛᱮ ᱥᱚᱨᱚᱥᱚᱜ ᱠᱟᱱᱟ ᱥᱮ ᱚᱱᱟ ᱨᱮᱭᱟᱜ ᱢᱟᱱ ᱥᱚᱢᱢᱟᱱ ᱟᱨᱛᱮ ᱵᱟᱲᱦᱟᱜ ᱠᱟᱱᱟ, ᱱᱟᱯᱟᱭ ᱠᱟᱛᱷᱟ ᱠᱟᱱᱟ᱾ ᱢᱮᱱᱠᱷᱟᱱ ᱱᱤᱛᱟᱜ ᱚᱞᱚᱜ ᱯᱟᱲᱦᱟᱜ ᱡᱩᱜᱽ ᱨᱮ, ᱱᱚᱣᱟ ᱞᱟᱦᱟᱱᱛᱤ ᱡᱩᱜᱽ ᱨᱮ ᱛᱤᱦᱤᱧ ᱚᱠᱟ ᱥᱚᱨᱦᱟᱭ ᱨᱮᱭᱟᱜ ᱥᱣᱚᱨᱩᱯ ᱧᱮᱞᱚᱜ ᱠᱟᱱᱟ, ᱥᱚᱨᱦᱟᱭ ᱨᱮᱭᱟᱜ ᱚᱠᱟ ᱢᱟᱱᱟᱣ ᱵᱟᱛᱟᱣ ᱨᱮᱭᱟᱜ ᱫᱚᱥᱛᱩᱨ ᱧᱮᱞᱚᱜ ᱠᱟᱱᱟ ᱥᱮ ᱠᱟᱹᱭᱛᱩᱠ ᱧᱮᱞᱚᱜ ᱠᱟᱱᱟ, ᱛᱤᱦᱤᱧ ᱫᱚ ᱥᱚᱢᱟᱡᱽ ᱨᱮ ᱩᱱᱟᱹᱜ ᱢᱟᱱ ᱢᱟᱨᱭᱟᱫᱟ ᱥᱟᱞᱟᱜ ᱵᱟᱝ ᱢᱟᱱᱟᱣ ᱠᱟᱛᱮ, ᱚᱱᱟ ᱥᱚᱨᱦᱟᱭ ᱯᱚᱨᱚᱵᱽ ᱫᱚ ᱥᱠᱩᱞ, ᱠᱚᱞᱮᱡᱽ, ᱤᱭᱩᱱᱤᱵᱷᱟᱨᱥᱤᱴᱤ, ᱵᱞᱚᱠ ᱥᱛᱚᱨ ᱨᱮ, ᱡᱤᱞᱟ ᱥᱛᱚᱨ ᱨᱮ ᱥᱮ ᱨᱟᱡᱽ ᱥᱛᱚᱨ ᱨᱮ ᱢᱟᱱᱟᱣ ᱵᱟᱛᱟᱣ ᱨᱮᱭᱟᱜ ᱟᱹᱰᱤ ᱤᱪᱪᱷᱩᱠ ᱵᱚ ᱛᱟᱦᱮᱱ ᱠᱟᱱᱟ᱾ ᱟᱫᱚ ᱛᱤᱦᱤᱧ ᱟᱵᱚᱣᱟᱜ ᱚᱠᱟ ᱥᱟᱹᱨᱤ ᱥᱚᱨᱦᱟᱭ ᱨᱮᱭᱟᱜ ᱚᱠᱟ ᱥᱚᱨᱚᱥ ᱛᱮ ᱵᱚ ᱢᱮᱱᱮᱫ ᱠᱟᱱ ᱥᱮ ᱡᱚᱛᱚ ᱦᱚᱲ ᱵᱚ ᱦᱩᱫᱤᱥᱮᱫ, ᱱᱚᱣᱟ ᱥᱚᱨᱚᱥ ᱛᱮᱫ ᱫᱚ ᱪᱮᱫ ᱥᱚᱢᱟᱡᱽ ᱨᱮ ᱢᱟᱱᱟᱣ ᱵᱟᱛᱟᱣ ᱠᱟᱛᱮ ᱜᱮ ᱥᱚᱨᱚᱥᱚᱜᱼᱟ ᱡᱟᱫᱟ, ᱥᱮ ᱵᱟᱦᱨᱮ ᱡᱟᱭᱜᱟ ᱨᱮ ᱢᱟᱱᱟᱣ ᱵᱟᱛᱟᱣ ᱠᱟᱛᱮ ᱚᱱᱟ ᱥᱚᱨᱦᱟᱭ ᱨᱮᱭᱟᱜ ᱟᱥᱞᱤ ᱨᱚᱥ ᱥᱮ ᱚᱱᱟ ᱨᱮᱭᱟᱜ ᱥᱚᱨᱚᱥ ᱛᱮᱫ ᱫᱚ ᱥᱚᱫᱚᱨᱚᱜ ᱛᱟᱵᱚᱱᱟ? ᱤᱧᱟᱹᱜ ᱠᱩᱞᱤ ᱨᱮᱭᱟᱜ ᱠᱟᱛᱷᱟ ᱫᱚ ᱱᱚᱣᱟ ᱜᱮ ᱡᱮ ᱱᱤᱛᱟᱜ ᱥᱚᱢᱚᱭ ᱨᱮ ᱚᱠᱟ ᱵᱟᱦᱨᱮ ᱡᱟᱭᱜᱟ ᱨᱮ ᱥᱚᱨᱦᱟᱭ ᱵᱚ ᱢᱟᱱᱟᱣ ᱮᱫᱟ, ᱠᱚᱞᱮᱡᱽ ᱠᱚᱨᱮ, ᱤᱭᱩᱱᱤᱵᱷᱟᱨᱥᱤᱴᱤ ᱨᱮ ᱭᱟ ᱵᱞᱚᱠ ᱡᱮᱞᱟ ᱨᱮ, ᱱᱚᱰᱮ ᱢᱟᱱᱟᱣ ᱨᱮᱫᱚ ᱮᱠᱮᱱ ᱟᱵᱚ ᱡᱟᱦᱟᱸ ᱞᱮᱠᱟ ᱠᱚᱨᱚᱢ ᱵᱚ ᱯᱩᱨᱟᱹᱣ ᱮᱫᱟ, ᱡᱟᱦᱟᱸᱭ ᱜᱮ ᱟᱹᱣᱲᱤ ᱥᱟᱹᱣᱲᱤ ᱦᱚᱲ ᱠᱚ ᱱᱟᱭᱠᱮᱜ ᱠᱟᱱᱟ ᱟᱨ ᱠᱚ ᱯᱩᱡᱟᱹ ᱯᱟᱴ ᱮᱫᱟ ᱟᱨ ᱨᱟᱹᱥᱠᱟᱹ ᱵᱚ ᱵᱷᱟᱸᱜᱟᱣ ᱮᱫᱟ᱾ ᱟᱫᱚ ᱚᱱᱟ ᱡᱟᱭᱜᱟ ᱨᱮ ᱞᱟᱹᱴᱩ ᱞᱟᱹᱴᱩ ᱢᱤᱰᱤᱭᱟ ᱠᱚᱠᱚ ᱪᱟᱞᱟᱜ ᱠᱟᱱᱟ ᱟᱨ ᱟᱵᱚᱣᱟᱜ ᱱᱚᱣᱟ ᱨᱮᱣᱟᱡᱽ ᱵᱟᱨᱮ ᱛᱮᱠᱚ ᱪᱷᱟᱯᱟ ᱥᱚᱫᱚᱨ ᱮᱫᱟ, ᱩᱫᱩᱜ ᱥᱚᱫᱚᱨ ᱮᱫᱟ ᱠᱚ᱾ ᱟᱫᱚ ᱚᱸᱰᱮ ᱢᱟ ᱮᱠᱮᱱ ᱱᱟᱥᱮᱭᱟᱜ ᱢᱤᱫ ᱡᱷᱟᱞᱟᱠ ᱦᱚᱸ ᱯᱟᱥᱮᱡ ᱢᱚᱡᱽ ᱛᱮ ᱚᱸᱰᱮᱱᱟᱜ ᱠᱚᱨᱚᱢ ᱵᱟᱝ ᱯᱩᱨᱟᱹᱜ ᱠᱟᱱᱟ᱾ ᱥᱚᱢᱟᱡᱽ ᱨᱮ ᱚᱠᱟ ᱠᱚᱨᱚᱢ ᱢᱤᱢᱤᱫ ᱨᱤᱛᱤ ᱵᱤᱫᱷᱤ ᱵᱤᱫᱷᱟᱱ ᱥᱟᱞᱟᱜ ᱚᱱᱟ ᱠᱚᱨᱚᱢ ᱵᱚ ᱯᱩᱨᱟᱹᱣ ᱮᱫᱟ, ᱚᱱᱟ ᱵᱤᱫᱷᱤ ᱵᱤᱫᱷᱟᱱ ᱫᱚ ᱟᱨ ᱠᱚ ᱡᱟᱭᱜᱟ ᱨᱮᱫᱚ ᱵᱟᱵᱚ ᱯᱩᱨᱟᱹᱣ ᱫᱟᱲᱮᱭᱟᱜ ᱠᱟᱱᱟ᱾ ᱚᱱᱠᱟ ᱞᱮᱠᱟᱛᱤᱧ ᱢᱮᱱ ᱠᱮᱭᱟ ᱡᱮ ᱚᱠᱟ ᱟᱵᱚᱣᱟᱜ ᱥᱚᱢᱟᱡᱽ ᱨᱮᱭᱟᱜ ᱚᱠᱟ ᱨᱮᱣᱟᱡᱽ ᱠᱟᱱ, ᱥᱚᱝᱥᱠᱨᱤᱛᱤ ᱠᱟᱱ, ᱥᱮ ᱚᱠᱟ ᱥᱟᱹᱨᱤ ᱥᱚᱨᱦᱟᱭ ᱨᱮᱭᱟᱜ ᱥᱚᱨᱚᱥ ᱛᱮᱫ ᱠᱟᱱ, ᱚᱱᱟ ᱨᱮᱭᱟᱜ ᱫᱚ ᱵᱟᱦᱨᱮ ᱡᱟᱭᱜᱟ ᱨᱮ ᱢᱟᱱᱟᱣ ᱛᱮ ᱥᱚᱨᱚᱥ ᱫᱚ ᱵᱟᱝ ᱥᱚᱨᱚᱥᱚᱜ ᱠᱟᱱᱟ, ᱵᱮᱪᱠᱚᱢ ᱚᱱᱟ ᱫᱚ ᱱᱤᱨᱚᱥᱛᱚᱜ ᱠᱟᱱ ᱛᱟᱵᱚᱱᱟ ᱤᱧᱟᱹᱜ ᱧᱮᱞ ᱞᱮᱠᱟᱛᱮ᱾ ᱟᱫᱚ ᱱᱚᱣᱟ ᱥᱟᱣᱟᱞ ᱠᱟᱱᱟ ᱫᱤᱥᱚᱢ ᱦᱚᱲ ᱛᱟᱞᱟᱨᱮ ᱡᱮ ᱥᱚᱨᱦᱟᱭ ᱭᱟ ᱵᱟᱦᱟ ᱭᱟ ᱫᱚᱝ ᱞᱮᱠᱟᱱᱟᱜ ᱟᱭᱢᱟ ᱚᱱᱠᱟᱱᱟᱜ ᱥᱚᱝᱥᱠᱨᱤᱛᱤ ᱥᱮ ᱨᱮᱣᱟᱡᱽ ᱱᱤᱛᱟᱜ ᱥᱚᱢᱚᱭ ᱨᱮ ᱵᱟᱦᱨᱮ ᱡᱟᱜᱟᱛ ᱨᱮ ᱢᱟᱱᱟᱣ ᱨᱮᱭᱟᱜ ᱯᱨᱚᱪᱚᱞᱚᱱ ᱟᱹᱰᱤ ᱟᱸᱴ ᱮᱦᱚᱵ ᱟᱠᱟᱱᱟ᱾ ᱱᱚᱣᱟ ᱫᱚ ᱱᱚᱣᱟ ᱛᱮᱧ ᱨᱚᱲ ᱫᱟᱲᱮᱭᱟᱜ ᱠᱟᱱᱟ ᱡᱮ ᱠᱩᱪ ᱫᱤᱱ ᱞᱟᱦᱟ ᱢᱤᱫᱴᱮᱡ ᱯᱚᱢᱯᱞᱮᱴ ᱨᱮ, ᱪᱮᱫ ᱠᱚ ᱢᱮᱱᱟ, ᱫᱚᱝ ᱮᱱᱮᱡ ᱨᱮᱭᱟᱜ ᱦᱟᱯᱟᱨᱟᱣ ᱠᱚ ᱪᱷᱟᱯᱟ ᱥᱚᱫᱚᱨ ᱟᱠᱟᱫ ᱛᱟᱦᱮᱸᱜᱼᱟ᱾ ᱟᱫᱚ ᱫᱚᱝ ᱮᱱᱮᱡ ᱨᱮᱭᱟᱜ ᱦᱟᱯᱟᱨᱟᱣ ᱟᱹᱠᱷᱤᱨ ᱪᱤᱠᱟᱛᱮ ᱦᱩᱭᱱᱟ? ᱟᱭᱢᱟ ᱦᱚᱲᱤᱧ ᱠᱩᱞᱤ ᱵᱩᱡᱷᱟᱹᱣ ᱵᱟᱲᱟ ᱠᱮᱫ ᱠᱚᱣᱟ, ᱛᱚ ᱠᱚ ᱢᱮᱱ ᱮᱫᱟ ᱡᱮ ᱱᱚᱣᱟ ᱦᱟᱯᱟᱨᱟᱣ ᱫᱚ ᱛᱤᱨᱮ, ᱪᱮᱫ ᱠᱚ ᱢᱮᱛᱟᱜᱼᱟ, ᱥᱤᱵ ᱯᱩᱡᱟ, ᱚᱱᱟ ᱯᱚᱢᱯᱞᱮᱴ ᱯᱟᱲᱦᱟᱣ ᱠᱟᱛᱮ ᱟᱨ ᱠᱚ ᱦᱚᱲᱤᱧ ᱠᱩᱞᱤ ᱵᱩᱡᱷᱟᱹᱣ ᱵᱟᱲᱟ ᱠᱮᱫ ᱠᱚᱣᱟ ᱡᱮ ᱟᱹᱠᱷᱤᱨ ᱨᱮ ᱱᱚᱣᱟ ᱫᱚᱝ ᱦᱟᱯᱟᱨᱟᱣ ᱫᱚ ᱪᱮᱫᱟᱜ ᱠᱚ ᱦᱩᱭ ᱦᱚᱪᱚᱭᱮᱫᱟ, ᱚᱠᱟ ᱡᱟᱭᱜᱟ ᱨᱮ ᱦᱩᱭᱩᱜ ᱠᱟᱱᱟ ᱟᱨ ᱪᱮᱫᱟᱜ ᱦᱩᱭᱩᱜ ᱠᱟᱱᱟ᱾ ᱛᱚ ᱟᱭᱢᱟ ᱡᱟᱱᱠᱟᱨ ᱦᱚᱲ ᱠᱚ ᱞᱟᱹᱭ ᱠᱮᱫᱟ, ᱱᱚᱰᱮ ᱱᱚᱣᱟ ᱨᱮᱭᱟᱜ ᱦᱟᱯᱟᱨᱟᱣ ᱫᱚ ᱱᱚᱣᱟ ᱤᱭᱟᱹᱛᱮ ᱦᱩᱭᱩᱜ ᱠᱟᱱᱟ ᱡᱮ ᱚᱸᱰᱮ ᱫᱚ ᱥᱤᱵᱨᱟᱛᱨᱤ ᱚᱠᱟ ᱢᱮᱞᱟ ᱠᱟᱱ, ᱚᱸᱰᱮ ᱫᱚ ᱥᱤᱵ ᱟᱨ ᱯᱟᱨᱵᱚᱛᱤᱭᱟᱜ ᱵᱟᱯᱞᱟ ᱦᱩᱭᱩᱜᱼᱟ᱾ ᱚᱱᱟ ᱤᱭᱟᱹᱛᱮ ᱚᱱᱟ ᱡᱟᱭᱜᱟ ᱨᱮᱫᱚ ᱫᱚᱝ ᱮᱱᱮᱡ ᱨᱮᱭᱟᱜ ᱦᱟᱯᱟᱨᱟᱣ ᱠᱚ ᱫᱚᱦᱚ ᱟᱠᱟᱫᱼᱟ, ᱯᱨᱚᱛᱤᱭᱳᱜᱤᱛᱟ᱾ ᱟᱫᱚ ᱥᱤᱵ ᱨᱟᱛᱨᱤ ᱨᱮ ᱫᱚᱝ ᱮᱱᱮᱡ, ᱱᱚᱣᱟ ᱫᱚ ᱟᱵᱚᱣᱟᱜ ᱥᱚᱢᱟᱡᱽ ᱵᱮᱵᱚᱥᱛᱷᱟ ᱨᱮᱫᱚ ᱵᱟᱹᱱᱩᱜᱼᱟ, ᱥᱤᱵ ᱨᱟᱛᱨᱤ ᱭᱟ ᱥᱤᱵ ᱯᱩᱡᱟᱹ᱾ ᱢᱮᱱᱠᱷᱟᱱ ᱱᱚᱣᱟ ᱟᱵᱚ ᱥᱚᱢᱟᱡᱽ ᱨᱮᱭᱟᱜ ᱨᱮᱣᱟᱡᱽ ᱪᱤᱠᱟᱛᱮ ᱚᱸᱰᱮ ᱪᱟᱞᱟᱣ ᱮᱱᱟ ᱟᱨ ᱪᱮᱫᱟᱜ ᱚᱱᱟ ᱵᱚ ᱠᱚᱨᱟᱣ ᱮᱫᱟ ᱚᱱᱟ ᱠᱚ ᱡᱟᱭᱜᱟ ᱨᱮ? ᱟᱫᱚ ᱤᱧ ᱫᱚ ᱱᱤᱭᱟᱹᱜᱤᱧ ᱢᱮᱱ ᱠᱮᱭᱟ, ᱡᱟᱵ ᱫᱚᱝ ᱮᱱᱮᱡ ᱫᱚ ᱚᱠᱟ ᱥᱚᱢᱚᱭ ᱠᱟᱱᱟ, ᱚᱠᱟ ᱵᱟᱯᱞᱟ ᱠᱟᱱᱟ, ᱩᱱ ᱡᱚᱠᱷᱮᱡ ᱜᱮ ᱠᱚᱨᱟᱣ ᱨᱮᱭᱟᱜ ᱡᱟᱹᱨᱩᱲ ᱠᱟᱱᱟ᱾ ᱢᱮᱱᱠᱷᱟᱱ ᱱᱤᱛᱚᱜ ᱱᱚᱣᱟ ᱨᱮᱭᱟᱜ ᱢᱤᱥᱤᱭᱩᱡᱽ ᱦᱩᱭᱩᱜ ᱠᱟᱱᱟ᱾ ᱢᱮᱛᱟᱜ ᱢᱮ, ᱱᱚᱜᱼᱚᱭ ᱥᱤᱵ ᱯᱟᱨᱵᱚᱛᱤ ᱵᱟᱯᱞᱟ ᱨᱮ ᱫᱚᱝ ᱮᱱᱮᱡ ᱨᱮᱭᱟᱜ ᱦᱟᱯᱟᱨᱟᱣ ᱠᱚ ᱮᱦᱚᱵ ᱠᱮᱫ ᱛᱟᱵᱚᱱᱟ᱾ ᱟᱫᱚ ᱱᱚᱣᱟ ᱛᱤᱱᱟᱹᱜ ᱜᱟᱱ ᱩᱪᱤᱛᱟ? ᱚᱱᱠᱟ ᱜᱮ ᱵᱟᱦᱟ ᱯᱚᱨᱚᱵᱽ ᱦᱚᱸ ᱟᱨ ᱠᱚ ᱡᱟᱭᱜᱟ ᱨᱮᱠᱚ ᱢᱟᱱᱟᱣ ᱵᱟᱛᱟᱣ ᱮᱫᱟ᱾ ᱢᱮᱱᱠᱷᱟᱡ ᱚᱠᱟ ᱥᱚᱢᱟᱡᱽ ᱨᱮᱭᱟᱜ ᱨᱮᱣᱟᱡᱽ ᱥᱮ ᱨᱤᱛᱤ ᱠᱟᱱ ᱛᱟᱵᱚᱱᱟ, ᱱᱚᱣᱟ ᱫᱚ ᱥᱚᱢᱟᱡᱽ ᱨᱮᱜᱮ ᱵᱚ ᱢᱟᱱᱟᱣ ᱵᱟᱛᱟᱣ ᱞᱮᱠᱷᱟᱡ ᱱᱚᱣᱟ ᱨᱮᱭᱟᱜ ᱥᱤᱵᱤᱞ ᱥᱮ ᱥᱚᱲᱚᱢ ᱛᱮ ᱚᱱᱟ ᱫᱚ ᱡᱟᱫᱟ ᱵᱟᱲᱦᱟᱜᱼᱟ᱾ ᱟᱨ ᱡᱩᱫᱤ ᱱᱚᱝᱠᱟ ᱜᱮ ᱵᱟᱦᱨᱮ ᱨᱮᱵᱚ ᱢᱟᱱᱟᱣ ᱵᱟᱛᱟᱣ ᱠᱷᱟᱡ, ᱚᱱᱟ ᱨᱮᱭᱟᱜ ᱚᱠᱟ ᱨᱟᱹᱥ ᱠᱟᱱᱟ ᱥᱮ ᱚᱱᱟ ᱨᱮᱭᱟᱜ ᱚᱠᱟ ᱡᱚᱥ ᱛᱮᱫ ᱠᱟᱱᱟ, ᱚᱱᱟ ᱫᱚ ᱜᱷᱟᱴᱟᱜ ᱛᱟᱵᱚᱱᱟ᱾ ᱟᱫᱚ ᱤᱧ ᱥᱮᱫ ᱠᱷᱚᱡ ᱫᱚ ᱡᱟᱦᱟᱱ ᱞᱟᱹᱴᱩ ᱥᱩᱡᱷᱟᱣ ᱫᱚ ᱵᱟᱹᱧ ᱮᱢ ᱛᱟᱵᱚᱱᱟ, ᱢᱮᱱᱠᱷᱟᱡ ᱚᱠᱟ ᱧᱮᱞ ᱧᱟᱢ ᱟᱠᱟᱱ ᱚᱱᱟ ᱠᱟᱛᱷᱟ ᱜᱤᱧ ᱫᱚᱦᱚ ᱠᱮᱫ ᱛᱟᱵᱚᱱᱟ ᱡᱚᱛᱚ ᱦᱚᱲ ᱛᱟᱞᱟᱨᱮ᱾ ᱟᱫᱚ ᱱᱚᱣᱟ ᱡᱚᱛᱚ ᱦᱚᱲ ᱛᱮᱵᱚ ᱵᱤᱪᱟᱹᱨ ᱛᱟᱞᱟᱭ ᱢᱟ ᱡᱮ ᱟᱵᱚᱣᱟᱜ ᱨᱤᱛᱤ ᱨᱮᱣᱟᱡᱽ ᱥᱮ ᱚᱠᱟ ᱥᱚᱝᱥᱠᱨᱤᱛᱤ ᱠᱟᱱ, ᱚᱠᱟ ᱯᱚᱨᱚᱵᱽ ᱯᱚᱨᱵᱟᱥ ᱠᱟᱱ, ᱚᱱᱟ ᱥᱚᱢᱚᱭ ᱨᱮ ᱡᱟᱭᱜᱟ ᱨᱮ ᱢᱟᱱᱟᱣ ᱩᱪᱤᱛᱟ ᱥᱮ ᱵᱮᱡᱟᱭᱜᱟ ᱢᱟᱱᱟᱣ ᱨᱮ ᱩᱪᱤᱛᱟ, ᱱᱚᱣᱟ ᱠᱚ ᱛᱷᱚᱲᱟ ᱜᱟᱱ ᱛᱩᱞᱟᱹ ᱯᱟᱹᱭᱞᱟᱹᱭ ᱨᱮᱭᱟᱜ ᱱᱤᱛᱟᱜ ᱥᱚᱢᱚᱭ ᱨᱮ ᱡᱟᱹᱨᱩᱲ ᱢᱮᱱᱟᱜᱼᱟ᱾ ᱮᱱᱛᱮ ᱛᱤᱦᱤᱧ ᱟᱵᱚᱣᱟᱜ ᱡᱚᱛᱚᱣᱟᱜ ᱨᱮᱣᱟᱡᱽ ᱠᱚ ᱵᱷᱚᱸᱰ ᱪᱟᱵᱟ ᱠᱮᱫ ᱛᱟᱵᱚᱱᱟ᱾ ᱛᱤᱦᱤᱧ ᱪᱮᱫ ᱞᱮᱠᱟ ᱥᱚᱨᱦᱟᱭ ᱡᱟᱭᱜᱟ ᱡᱟᱭᱜᱟ ᱨᱮᱠᱚ ᱢᱟᱱᱟᱣ ᱮᱫᱟ, ᱥᱚᱢᱟᱡᱽ ᱠᱷᱚᱡ ᱵᱟᱦᱨᱮ ᱨᱮ, ᱢᱮᱛᱟᱜ ᱢᱮ ᱨᱟᱢᱞᱤᱞᱟᱹ ᱰᱨᱟᱢᱟ ᱞᱮᱠᱟ, ᱡᱮᱭᱥᱮ ᱛᱮᱭᱥᱮ ᱠᱚ ᱯᱟᱴ ᱠᱮᱫᱟ ᱟᱨ ᱠᱚ ᱤᱱᱡᱚᱭ ᱮᱫᱟ᱾ ᱢᱮᱱᱠᱷᱟᱡ ᱥᱚᱨᱦᱟᱭ ᱨᱮᱭᱟᱜ ᱱᱚᱣᱟ ᱫᱚ ᱥᱟᱹᱨᱤ ᱛᱮᱫ ᱵᱟᱝ ᱠᱟᱱᱟ᱾ ᱚᱱᱟᱛᱮ ᱟᱥ ᱛᱟᱦᱮᱱᱟ ᱱᱚᱣᱟ ᱠᱚ ᱵᱤᱪᱟᱹᱨ ᱡᱮᱢᱚᱱ ᱡᱚᱛᱚ ᱥᱚᱢᱟᱡᱽ ᱛᱟᱞᱟᱨᱮ ᱥᱮᱴᱮᱨᱚᱜ ᱟᱨ ᱱᱚᱣᱟ ᱠᱚ ᱵᱟᱨᱮ ᱛᱮᱵᱚ ᱦᱩᱫᱤᱥ ᱪᱤᱱᱛᱟᱹᱭ ᱟᱨ ᱚᱱᱠᱟᱱᱟᱜ ᱠᱟᱹᱢᱤ ᱦᱚᱨᱟ ᱨᱮ ᱚᱞᱚᱜ ᱯᱟᱲᱦᱟᱜ ᱦᱚᱲ ᱡᱮᱢᱚᱱ ᱟᱦᱟᱢ ᱵᱷᱩᱢᱤᱠᱟ ᱵᱟᱵᱚ ᱱᱤᱵᱷᱟᱣ᱾ ᱱᱚᱣᱟ ᱠᱚ ᱡᱩᱫᱤ ᱚᱱᱠᱟᱱᱟᱜ ᱪᱮᱫ ᱠᱚ ᱢᱮᱱᱟ, ᱫᱩᱥ ᱯᱨᱚᱪᱟᱨ ᱦᱩᱭᱩᱜ ᱠᱟᱱ ᱠᱷᱟᱡ, ᱫᱩᱥ ᱵᱮᱣᱦᱟᱨ ᱦᱩᱭᱩᱜ ᱠᱟᱱ ᱠᱷᱟᱡ, ᱚᱱᱟ ᱨᱮ ᱨᱳᱠᱛᱷᱟᱢ ᱞᱟᱹᱜᱤᱫ ᱡᱟᱹᱨᱩᱲ ᱟᱵᱚ ᱵᱩᱫᱽᱫᱷᱤᱡᱤᱵᱤ ᱦᱚᱲ ᱠᱚ, ᱵᱤᱪᱟᱹᱨᱟᱱ ᱦᱚᱲ ᱠᱚ, ᱟᱹᱠᱤᱞ ᱢᱟᱱ ᱦᱚᱲ ᱠᱚ ᱱᱚᱣᱟ ᱨᱮ ᱨᱳᱠ ᱵᱚ ᱞᱟᱜᱟᱣ ᱢᱟ, ᱟᱝᱠᱩᱥ ᱵᱚ ᱞᱟᱜᱟᱣ ᱢᱟ, ᱛᱟᱠᱤ ᱟᱵᱚᱣᱟᱜ ᱚᱠᱟ ᱯᱟᱨᱚᱢᱯᱚᱨᱤᱠ ᱨᱤᱛᱤ ᱨᱮᱣᱟᱡᱽ ᱠᱟᱱᱟ ᱥᱮ ᱚᱠᱟ ᱯᱚᱨᱚᱵᱽ ᱯᱚᱨᱵᱟᱥ ᱠᱟᱱᱟ, ᱚᱱᱟ ᱟᱹᱪᱷᱩᱱᱮ ᱛᱟᱦᱮᱱ ᱛᱟᱵᱚᱱ ᱟᱨ ᱚᱱᱟ ᱨᱮᱭᱟᱜ ᱢᱟᱱ ᱢᱚᱨᱭᱟᱫᱟ ᱦᱟᱢᱮᱥᱟ ᱡᱤᱱᱫᱟ ᱛᱟᱦᱮᱱ ᱛᱟᱵᱚᱱ᱾ ᱱᱚᱣᱟ ᱟᱥ ᱥᱟᱞᱟᱜ ᱜᱮ ᱠᱟᱛᱷᱟ ᱫᱚᱭ ᱫᱩᱨᱩᱢ ᱡᱟᱜ ᱠᱮᱫ ᱛᱟᱵᱚᱱᱟ᱾ ᱟᱨ ᱦᱤᱡᱩᱜ ᱠᱟᱱ ᱥᱚᱢᱚᱭ ᱨᱮ ᱟᱨᱦᱚᱸ ᱚᱱᱠᱟᱱᱟᱜ ᱥᱚᱢᱟᱡᱽ ᱨᱮ ᱚᱱᱠᱟᱱ ᱠᱟᱛᱷᱟ ᱡᱩᱫᱤ ᱵᱟᱰᱟᱭ ᱧᱟᱢ ᱞᱮᱠᱷᱟᱡ ᱡᱟᱹᱨᱩᱲ ᱟᱵᱚ ᱛᱟᱞᱟᱨᱤᱧ ᱥᱮᱭᱟᱨ ᱛᱟᱵᱚᱱᱟ᱾ ᱟᱫᱚ ᱢᱟ ᱡᱚᱛᱚ ᱠᱚ ᱟᱱᱛᱤᱢ ᱨᱮ ᱟᱨ ᱢᱤᱫ ᱫᱚᱢ ᱡᱚᱱᱚᱢ ᱫᱤᱥᱚᱢ ᱡᱚᱦᱟᱨ᱾ ᱥᱟᱱᱛᱷᱟᱞᱤ ᱱᱤᱭᱩᱡᱽ ᱧᱮᱞᱮᱫ ᱠᱟᱱ, ᱟᱸᱡᱚᱢᱮᱫ ᱠᱟᱱ ᱥᱟᱱᱟᱢ ᱵᱚᱭᱦᱟ ᱢᱤᱥᱨᱟ, ᱤᱧ ᱢᱩᱠᱷᱤᱭᱟᱹ ᱥᱩᱥᱢᱟ ᱵᱟᱥᱠᱮ, ᱜᱨᱟᱢ ᱯᱚᱧᱪᱟᱭᱮᱛ ᱢᱮᱜᱷᱤ, ᱯᱨᱚᱠᱷᱚᱸᱰ ᱵᱳᱣᱟᱨᱤᱡᱳᱨ, ᱡᱤᱞᱟ ᱜᱳᱰᱰᱟ ᱥᱮᱡ ᱠᱷᱚᱱ ᱱᱚᱣᱟ 2022 ᱟᱨ ᱦᱟᱹᱛᱤ ᱞᱮᱠᱟᱱ ᱥᱚᱦᱨᱟᱭ ᱯᱚᱨᱚᱵᱽ ᱞᱟᱥᱟᱲᱦᱮᱫ ᱛᱮ ᱥᱟᱱᱟᱢ ᱠᱚ ᱥᱟᱹᱜᱩᱱ ᱡᱚᱦᱟᱨ᱾ ᱥᱟᱶ ᱥᱚᱸᱜᱮ ᱛᱮ ᱱᱟᱣᱟ ᱵᱚᱪᱷᱚᱨ, ᱱᱟᱣᱟ ᱦᱩᱫᱤᱥ ᱟᱨ ᱵᱤᱪᱟᱹᱨ ᱥᱟᱞᱟᱜ ᱡᱮᱢᱚᱱ ᱥᱩᱠ ᱡᱤᱭᱚᱱ ᱫᱤᱱ ᱵᱚᱱ ᱵᱤᱛᱟᱹᱣ ᱢᱟ᱾